ᱡᱚᱦᱟᱨ᱾ ᱟᱞᱮᱭᱟᱜ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ ᱥᱟᱱᱟᱢ ᱠᱚᱜᱮ᱾ ᱛᱮᱦᱮᱧ ᱪᱟᱹᱥᱤ ᱠᱚ ᱞᱟᱹᱜᱤᱫ ᱢᱤᱫᱴᱟᱝ ᱨᱟᱹᱥᱠᱟᱹ ᱠᱷᱚᱵᱚᱨ ᱟᱛᱮᱧ ᱥᱮᱴᱮᱨᱮᱱᱟ᱾ ᱨᱟᱹᱥᱠᱟᱹ ᱠᱷᱚᱵᱚᱨ ᱫᱚ ᱦᱩᱭᱩᱜ ᱠᱟᱱᱟ, ᱨᱟᱡᱽᱡᱚ ᱥᱚᱨᱠᱟᱨ ᱮᱢᱚᱜ ᱠᱟᱱᱟᱭ ᱠᱨᱤᱥᱚᱠ ᱵᱚᱱᱫᱷᱩ ᱨᱮᱱᱟᱜ ᱴᱟᱠᱟ, ᱥᱟᱶᱛᱮ ᱠᱮᱱᱫᱨᱚ ᱥᱚᱨᱠᱟᱨ ᱮᱢᱚᱜ ᱠᱟᱱᱟᱭ ᱯᱤᱮᱢ ᱠᱤᱥᱟᱱ ᱥᱚᱱᱢᱟᱱ ᱱᱤᱫᱷᱤ ᱨᱮᱱᱟᱜ ᱴᱟᱠᱟ᱾ 18/6/2024 ᱛᱟᱹᱨᱤᱠᱷ ᱨᱮ ᱠᱨᱤᱥᱚᱠ ᱵᱚᱱᱫᱷᱩ ᱟᱨ ᱯᱤᱮᱢ ᱠᱤᱥᱟᱱ ᱨᱮᱱᱟᱜ ᱴᱟᱠᱟ ᱮᱠᱟᱣᱩᱱᱴ ᱨᱮ ᱵᱚᱞᱚ ᱟᱠᱟᱱᱟ᱾ ᱚᱞᱢᱳᱥᱴ ᱥᱟᱱᱟᱢ ᱠᱚ ᱮᱠᱟᱣᱩᱱᱴ ᱨᱮᱜᱮ ᱴᱟᱠᱟ ᱫᱚ ᱵᱚᱞᱚ ᱟᱠᱟᱱᱟ᱾ ᱱᱤᱡᱮ ᱱᱤᱡᱮᱛᱮ ᱪᱮᱠ ᱛᱟᱵᱚᱱ ᱯᱮ ᱮᱠᱟᱣᱩᱱᱴ, ᱛᱟᱦᱚᱞᱮ ᱠᱷᱟᱱ ᱜᱮ ᱴᱟᱠᱟ ᱨᱮᱱᱟᱜ ᱜᱚᱱᱚᱝ ᱯᱮ ᱧᱮᱞ ᱧᱟᱢ ᱫᱟᱲᱮᱭᱟᱜᱼᱟ᱾ ᱚᱱᱟ ᱥᱟᱶᱛᱮᱧ ᱞᱟᱹᱭᱟ, ᱠᱨᱤᱥᱚᱠ ᱵᱚᱱᱫᱷᱩ ᱯᱨᱚᱠᱚᱞᱯᱚ ᱨᱮ ᱟᱵᱮᱫᱚᱱ ᱯᱷᱨᱚᱢ ᱡᱚᱢᱟ ᱟᱠᱟᱱᱟ ᱥᱮ ᱵᱟᱝ, ᱠᱨᱤᱥᱚᱠ ᱵᱚᱱᱫᱷᱩ ᱯᱨᱚᱠᱚᱞᱯᱚ ᱨᱮ ᱛᱤᱱᱟᱹᱜ ᱴᱟᱠᱟ ᱵᱚᱱ ᱧᱟᱢᱟ, ᱠᱨᱤᱥᱚᱠ ᱵᱚᱱᱫᱷᱩ ᱯᱨᱚᱠᱚᱞᱯᱚ ᱨᱮ ᱟᱵᱮᱫᱚᱱ ᱛᱟᱭᱱᱚᱢ ᱛᱤᱱᱟᱹᱜ ᱫᱤᱱ ᱯᱚᱨᱮ ᱴᱟᱠᱟ ᱮᱠᱟᱣᱩᱱᱴ ᱨᱮᱵᱚᱱ ᱧᱟᱢᱟ, ᱠᱨᱤᱥᱚᱠ ᱵᱚᱱᱫᱷᱩ ᱨᱮᱱᱟᱜ ᱥᱟᱱᱟᱢ ᱛᱚᱛᱛᱷᱚ ᱵᱚᱱ ᱧᱮᱞ ᱫᱟᱲᱮᱭᱟᱜᱼᱟ, ᱥᱟᱱᱟᱢ ᱠᱩᱠᱞᱤ ᱨᱮᱱᱟᱜ ᱛᱮᱞᱟ ᱵᱚᱱ ᱧᱟᱢᱟ ᱱᱤᱡᱮᱨᱟᱜ ᱢᱳᱵᱟᱭᱤᱞ ᱯᱷᱳᱱ ᱛᱮᱜᱮ᱾ ᱢᱟ ᱮᱱᱠᱷᱟᱱ ᱢᱚᱱᱳᱡᱳᱜᱽ ᱠᱟᱛᱮ ᱧᱮᱞ ᱛᱟᱵᱚᱱ ᱯᱮ, ᱥᱴᱮᱯ ᱵᱟᱭ ᱥᱴᱮᱯ ᱤᱧ ᱩᱫᱩᱜ ᱥᱚᱫᱚᱨ ᱟᱯᱮ ᱠᱟᱱᱟ᱾ ᱯᱨᱚᱛᱷᱚᱢ ᱨᱮᱵᱚᱱ ᱪᱟᱞᱟᱜᱼᱟ ᱜᱩᱜᱩᱞ᱾ ᱜᱩᱜᱩᱞ ᱚᱸᱰᱮ ᱵᱚᱱ ᱚᱞᱟ ᱠᱨᱤᱥᱚᱠ ᱵᱚᱱᱫᱷᱩ᱾ ᱠᱨᱤᱥᱚᱠ ᱵᱚᱱᱫᱷᱩ, ᱱᱚᱝᱠᱟ ᱢᱤᱫᱴᱮᱱ ᱤᱱᱴᱟᱨᱯᱷᱮᱥ ᱳᱯᱮᱱᱚᱜᱼᱟ᱾ ᱱᱚᱰᱮ ᱵᱚᱱ ᱧᱮᱞ ᱮᱫᱟ ᱚᱯᱷᱤᱥᱤᱭᱟᱞ ᱥᱟᱭᱤᱴ ᱠᱨᱤᱥᱚᱠ ᱵᱚᱱᱫᱷᱩ, ᱱᱚᱰᱮ ᱵᱚᱱ ᱴᱟᱪᱟ ᱥᱮ ᱠᱞᱤᱠ ᱟᱵᱚᱱ᱾ ᱠᱞᱤᱠ ᱛᱟᱭᱱᱚᱢ ᱱᱚᱝᱠᱟ ᱢᱤᱫᱴᱮᱱ ᱤᱱᱴᱟᱨᱯᱷᱮᱥ ᱳᱯᱮᱱᱚᱜᱼᱟ᱾ ᱱᱚᱰᱮ ᱵᱷᱟᱜᱮ ᱴᱷᱤᱠ ᱞᱚᱠᱠᱷᱚᱭ ᱛᱟᱵᱚᱱ ᱯᱮ, ᱱᱚᱜᱼᱚ ᱱᱚᱰᱮ ᱚᱞ ᱦᱮᱱᱟᱜᱼᱟ ᱱᱚᱛᱷᱤᱵᱷᱩᱠᱛᱚ ᱠᱨᱤᱥᱚᱠᱮᱨ ᱛᱚᱛᱛᱷᱚ, ᱱᱚᱣᱟ ᱡᱟᱭᱜᱟ ᱨᱮᱵᱚᱱ ᱠᱞᱤᱠᱟ᱾ ᱠᱞᱤᱠ ᱦᱩᱭᱱᱟ᱾ ᱠᱞᱤᱠ ᱛᱟᱭᱱᱚᱢ ᱱᱚᱝᱠᱟ ᱢᱤᱫᱴᱮᱱ ᱤᱱᱴᱟᱨᱯᱷᱮᱥ ᱳᱯᱮᱱᱚᱜᱼᱟ᱾ ᱱᱚᱰᱮ ᱠᱷᱚᱱ ᱟᱵᱚ ᱠᱨᱤᱥᱚᱠ ᱵᱚᱱᱫᱷᱩ ᱨᱮᱱᱟᱜ ᱥᱴᱮᱴᱟᱥ, ᱥᱟᱱᱟᱢ ᱛᱚᱛᱛᱷᱚ ᱵᱚᱱ ᱧᱮᱞ ᱫᱟᱲᱮᱭᱟᱜᱼᱟ᱾ ᱱᱚᱰᱮ ᱵᱷᱟᱜᱮ ᱴᱷᱤᱠ ᱞᱚᱠᱠᱷᱚᱭ ᱛᱟᱵᱚᱱ ᱯᱮ, ᱯᱨᱚᱛᱷᱚᱢ ᱨᱮ ᱥᱤᱞᱮᱠᱥᱚᱱ ᱚᱯᱥᱮᱱ, ᱚᱸᱰᱮ ᱵᱚᱱ ᱴᱟᱪᱟ᱾ ᱠᱞᱤᱠ ᱛᱟᱭᱱᱚᱢ ᱱᱚᱝᱠᱟ ᱢᱤᱫᱴᱮᱱ ᱤᱱᱴᱟᱨᱯᱷᱮᱥ ᱳᱯᱮᱱᱚᱜᱼᱟ᱾ ᱱᱚᱰᱮ ᱧᱮᱞ ᱯᱮ, ᱵᱷᱳᱴᱟᱨ ᱠᱟᱨᱰ, Aadhaar card, bank account number, KB ID, mobile number, acknowledgement number, ᱡᱮᱠᱳᱱᱳ ᱢᱤᱫᱴᱮᱱ ID ᱛᱮ ᱟᱵᱚ ᱠᱨᱤᱥᱚᱠ ᱵᱚᱱᱫᱷᱩ ᱥᱴᱮᱴᱟᱥ ᱵᱚᱱ ᱪᱮᱠ ᱫᱟᱲᱮᱭᱟᱜᱼᱟ, ᱡᱮᱠᱳᱱᱳ ᱢᱤᱫᱴᱮᱱ᱾ ᱤᱧ ᱫᱚ ᱵᱷᱳᱴᱟᱨ ᱠᱟᱨᱰ ᱛᱤᱧ ᱧᱮᱞ ᱮᱫᱟ ᱱᱚᱰᱮ, ᱩᱫᱟᱦᱚᱨᱚᱱ ᱥᱚᱨᱩᱯ ᱴᱟᱪ ᱠᱤᱫᱟᱹᱧ᱾ ᱤᱱᱟᱹ ᱛᱟᱭᱱᱚᱢ ᱵᱷᱳᱴᱟᱨ ᱠᱟᱨᱰ ᱡᱮᱦᱮᱛᱩ ᱥᱤᱞᱮᱠᱴ, ᱵᱷᱳᱴᱟᱨ ᱠᱟᱨᱰ ᱨᱮᱱᱟᱜ ᱱᱚᱰᱮ ᱱᱚᱢᱵᱚᱨ ᱮᱢ ᱦᱩᱭᱩᱜᱼᱟ᱾ ᱢᱤᱫᱴᱮᱱ ᱧᱮᱞ ᱫᱟᱹᱧ᱾ ᱱᱚᱰᱮ ᱯᱮ ᱧᱟᱢ ᱮᱫᱟ, ᱦᱮᱡ ᱟᱠᱟᱱ ᱛᱟᱭᱟ, ᱡᱩᱢ ᱠᱟᱛᱮᱧ ᱫᱮᱠᱷᱟᱣ ᱟᱯᱮ ᱠᱟᱱᱟ᱾ ᱱᱚᱝᱠᱟ ᱢᱤᱫᱴᱮᱱ ᱤᱱᱴᱟᱨᱯᱷᱮᱥ ᱳᱯᱮᱱᱚᱜᱼᱟ, ᱥᱟᱱᱟᱢ ᱛᱚᱛᱛᱷᱚ ᱱᱚᱰᱮ ᱮᱢ ᱛᱟᱦᱮᱱᱟ᱾ ᱯᱨᱚᱛᱷᱚᱢ ᱨᱮ acknowledgement ID, KB ID, voter card number, Aadhaar number, ᱧᱩᱛᱩᱢ, ᱡᱮᱞᱟ ᱵᱟᱸᱠᱩᱲᱟ ᱡᱮᱞᱟ ᱡᱟᱦᱟᱸ ᱞᱮᱠᱟ ᱠᱟᱱ ᱛᱟᱭᱟ, ᱦᱟᱥᱟ ᱨᱮᱱᱟᱜ ᱯᱚᱨᱤᱢᱟᱱ, ᱦᱟᱥᱟ ᱨᱮᱱᱟᱜ ᱯᱚᱨᱤᱢᱟᱱ ᱱᱚᱣᱟ, ᱦᱟᱥᱟ ᱨᱮᱱᱟᱜ ᱯᱚᱨᱤᱢᱟᱱ ᱦᱤᱥᱟᱹᱵ ᱛᱮ ᱴᱟᱠᱟᱭ ᱧᱟᱢᱟᱭ᱾ ᱡᱮᱦᱮᱛᱩ 96, ᱢᱟᱱᱮ 4 ᱰᱤᱥᱤᱢᱤᱞ ᱠᱚᱢ 1 ᱮᱠᱚᱨ, ᱢᱟᱱᱮ 4000 ᱴᱟᱠᱟ, 5000 ᱴᱟᱠᱟ ᱠᱷᱚᱱ ᱠᱤᱪᱷᱩ ᱠᱚᱢ ᱴᱟᱠᱟᱭ ᱧᱟᱢᱟᱭ᱾ ᱵᱟᱨᱭᱟ ᱤᱱᱥᱴᱚᱞᱢᱮᱱᱴ ᱛᱮ 10,000 ᱴᱟᱠᱟ᱾ ᱮᱯᱨᱩᱵᱷ ᱢᱮᱱᱟᱜ ᱛᱟᱭᱟ, ᱵᱷᱮᱞᱤᱰ ᱮᱠᱟᱣᱩᱱᱴ, ᱮᱠᱟᱣᱩᱱᱴ ᱵᱷᱮᱞᱤᱰ, ᱢᱟᱱᱮ ᱩᱱᱤ ᱴᱟᱠᱟᱭ ᱧᱟᱢ ᱫᱟᱭ᱾ ᱠᱤᱪᱷᱩ ᱠᱤᱪᱷᱩ ᱦᱚᱲᱟᱜ ᱫᱚ ᱱᱚᱣᱟ ᱡᱟᱭᱜᱟ ᱨᱮ, ᱚᱱᱟ ᱮᱠᱟᱣᱩᱱᱴ ᱵᱷᱮᱞᱤᱰ ᱡᱟᱭᱜᱟ ᱨᱮ ᱴᱨᱟᱱᱡᱮᱠᱥᱚᱱ ᱥᱟᱠᱥᱮᱥ ᱚᱞ ᱛᱟᱦᱮᱱ ᱛᱟᱠᱚᱣᱟ, ᱩᱱᱠᱩ ᱦᱚᱸ ᱴᱟᱠᱟ ᱠᱚ ᱧᱟᱢ ᱮᱫᱟ ᱱᱚᱣᱟ ᱡᱟᱭᱜᱟ ᱨᱮ᱾ ᱚᱱᱟ ᱵᱷᱟᱵᱽᱛᱮ ᱠᱨᱤᱥᱚᱠ ᱵᱚᱱᱫᱷᱩ ᱥᱴᱮᱴᱟᱥ ᱵᱚᱱ ᱧᱮᱞ ᱠᱮᱫᱟ᱾ ᱤᱱᱟᱹ ᱛᱟᱭᱱᱚᱢ PM ᱠᱤᱥᱟᱱ ᱥᱴᱮᱴᱟᱥ ᱪᱤᱠᱟᱹ ᱛᱮᱵᱚᱱ ᱪᱮᱠᱟ? ᱚᱸᱰᱮ PM ᱠᱤᱥᱟᱱ ᱵᱚᱱ ᱚᱞᱟ, ᱜᱩᱜᱩᱞ ᱨᱮ ᱥᱟᱨᱪ ᱠᱮᱫᱟ ᱵᱚᱱ, ᱠᱟᱹᱴᱤᱡ ᱥᱚᱢᱚᱭ ᱞᱟᱜᱟᱜ ᱠᱟᱱᱟ, ᱦᱮᱡ ᱟᱠᱟᱱᱟ᱾ ᱚᱸᱰᱮ ᱵᱷᱟᱜᱮ ᱴᱷᱤᱠ ᱞᱚᱠᱠᱷᱚᱭ ᱛᱟᱵᱚᱱ ᱯᱮ᱾ ᱱᱚᱣᱟ ᱯᱩᱨᱟᱹ ᱤᱱᱴᱟᱨᱯᱷᱮᱥ ᱵᱷᱟᱜᱮ ᱴᱷᱤᱠ ᱞᱚᱠᱠᱷᱚᱭ ᱛᱟᱵᱚᱱ ᱯᱮ᱾ PM ᱠᱤᱥᱟᱱ ᱨᱮᱱᱟᱜ 17ᱛᱚᱢᱚ ᱤᱱᱥᱴᱚᱞᱢᱮᱱᱴ 18 ᱛᱟᱹᱨᱤᱠᱷ ᱨᱮ ᱨᱤᱞᱤᱡᱽ ᱠᱟᱫᱟᱭ, ᱢᱟᱱᱮ 18 ᱛᱟᱹᱨᱤᱠᱷ ᱨᱮᱠᱚ ᱴᱟᱠᱟ ᱠᱚ ᱟᱲᱟᱜ ᱠᱟᱫᱟ᱾ ᱚᱸᱰᱮ ᱵᱷᱟᱜᱮ ᱴᱷᱤᱠ ᱞᱚᱠᱠᱷᱚᱭ ᱛᱟᱵᱚᱱ ᱯᱮ᱾ ᱡᱟᱦᱟᱸᱭ ᱠᱚ PM ᱠᱤᱥᱟᱱ ᱠᱚᱨᱟᱣ ᱢᱮᱱᱟᱜ ᱛᱟᱵᱚᱱᱟ, 17ᱛᱚᱢᱚ ᱤᱱᱥᱴᱚᱞᱢᱮᱱᱴ 18 ᱡᱩᱱ 2024 ᱨᱮᱠᱚ ᱟᱲᱟᱜ ᱠᱟᱫᱟ᱾ ᱥᱟᱱᱟᱢ ᱠᱚ ᱮᱠᱟᱣᱩᱱᱴ ᱨᱮᱜᱮ ᱴᱟᱠᱟ ᱵᱚᱞᱚ ᱟᱠᱟᱱᱟ᱾ ᱥᱴᱮᱴᱟᱥ ᱪᱤᱠᱟᱹ ᱛᱮᱵᱚᱱ ᱪᱮᱠᱟ? ᱱᱚᱰᱮ ᱵᱮᱱ ᱧᱟᱢ ᱮᱫᱟ ᱱᱳ your status, ᱱᱚᱣᱟ ᱡᱟᱭᱜᱟ ᱨᱮᱵᱚᱱ ᱴᱟᱪᱟ᱾ ᱚᱱᱟ ᱫᱚ ᱴᱟᱪ ᱛᱟᱭᱱᱚᱢ ᱥᱚᱢᱚᱭ ᱞᱟᱜᱟᱜ ᱠᱟᱱᱟ ᱠᱟᱹᱴᱤᱡ᱾ ᱱᱚᱝᱠᱟ ᱢᱤᱫᱴᱟᱝ ᱤᱱᱴᱟᱨᱯᱷᱮᱥ ᱳᱯᱮᱱᱚᱜᱼᱟ᱾ ᱱᱚᱰᱮ ᱟᱵᱚ ᱪᱟᱞᱟᱜ ᱟᱵᱚᱱ, ᱡᱮᱦᱮᱛᱩ ᱱᱟᱣᱟ ᱵᱷᱟᱵᱽ ᱛᱮᱵᱚᱱ ᱪᱮᱠ ᱮᱫᱟ, ᱛᱟᱦᱚᱞᱮ ᱱᱚᱣᱟ ᱡᱟᱭᱜᱟ ᱨᱮᱵᱚᱱ ᱪᱟᱞᱟᱜᱼᱟ, Know your registration number, ᱚᱸᱰᱮ ᱵᱚᱱ ᱠᱞᱤᱠᱟ᱾ ᱤᱱᱟᱹ ᱛᱟᱭᱱᱚᱢ ᱱᱚᱝᱠᱟ ᱢᱤᱫᱴᱟᱝ ᱤᱱᱴᱟᱨᱯᱷᱮᱥ, ᱵᱟᱨᱭᱟ ᱚᱯᱥᱮᱱ ᱵᱚᱱ ᱧᱟᱢᱟ, ᱢᱤᱫᱴᱟᱝ ᱫᱚ ᱢᱳᱵᱟᱭᱤᱞ ᱱᱟᱢᱵᱟᱨ, ᱢᱤᱫᱴᱟᱝ ᱫᱚ ᱟᱫᱷᱟᱨ ᱱᱟᱢᱵᱟᱨ᱾ ᱟᱵᱚ ᱟᱫᱷᱟᱨ ᱱᱟᱢᱵᱟᱨ ᱛᱮᱵᱚᱱ ᱪᱮᱠᱟ᱾ ᱚᱸᱰᱮ ᱟᱫᱷᱟᱨ ᱱᱚᱢᱵᱚᱨ ᱠᱞᱤᱠ ᱠᱟᱛᱮ ᱚᱸᱰᱮ ᱟᱫᱷᱟᱨ ᱱᱚᱢᱵᱚᱨ ᱵᱚᱱ ᱮᱢᱟ᱾ ᱤᱱᱟᱹ ᱛᱟᱭᱱᱚᱢ ᱱᱚᱣᱟ ᱠᱮᱯᱪᱟ ᱵᱚᱱ ᱮᱢ ᱞᱮᱱᱠᱷᱟᱱ ᱜᱮ ᱨᱮᱡᱤᱥᱴᱨᱮᱥᱚᱱ ᱱᱟᱢᱵᱟᱨ ᱧᱟᱢ ᱟᱵᱚᱱ᱾ ᱚᱱᱟ ᱱᱟᱢᱵᱟᱨ ᱛᱮᱜᱮ PM ᱠᱤᱥᱟᱱ ᱥᱴᱮᱴᱟᱥ ᱪᱮᱠ ᱜᱟᱱᱚᱜᱼᱟ᱾ ᱢᱟ ᱛᱟᱦᱚᱞᱮ ᱱᱚᱝᱠᱟ ᱵᱷᱟᱵᱽᱛᱮ ᱧᱮᱞ ᱛᱟᱵᱚᱱ ᱯᱮ᱾ ᱤᱱᱟᱹ ᱛᱟᱭᱱᱚᱢ ᱠᱨᱤᱥᱚᱠ ᱵᱚᱱᱫᱷᱩ ᱟᱨ PM ᱠᱤᱥᱟᱱ ᱴᱟᱠᱟ ᱡᱮ ᱵᱚᱞᱚ ᱟᱠᱟᱱᱟ, ᱚᱱᱟ ᱨᱮᱱᱟᱜ ᱯᱨᱚᱢᱟᱱᱤᱧ ᱫᱮᱠᱷᱟᱣ ᱟᱯᱮ ᱠᱟᱱᱟ᱾ ᱱᱚᱜᱼᱚᱭ ᱢᱤᱫᱴᱟᱝ ᱢᱮᱥᱮᱡᱽ ᱯᱮ ᱧᱮᱞ ᱮᱫᱟ, ᱱᱚᱣᱟ ᱫᱚ 19 ᱛᱟᱹᱨᱤᱠᱷ ᱨᱮ ᱱᱚᱣᱟ ᱢᱮᱥᱮᱡᱽ ᱠᱚ ᱮᱢ ᱠᱟᱫᱟ ᱡᱮ PM কিষাণ যোজনা 17তম কিস্তি আপনার ব্যাংক অ্যাকাউন্টে 2000 টাকা জমা হয়েছে, আশা করি এটি আপনার কৃষিকাজের চাহিদা পূরণে সাহায্য করবে। ᱱᱚᱝᱠᱟ ᱢᱤᱫᱴᱟᱝ ᱢᱮᱥᱮᱡᱽ ᱯᱮ ᱧᱟᱢᱟ᱾ ᱤᱱᱟᱹ ᱛᱟᱭᱱᱚᱢ ᱱᱚᱣᱟ ᱧᱮᱞ ᱯᱮ, ᱢᱮᱥᱮᱡᱽ ᱵᱚᱞᱚ ᱟᱠᱟᱱᱟ PM ᱠᱤᱥᱟᱱ ᱨᱮᱱᱟᱜ᱾ ᱚᱸᱰᱮ ᱵᱷᱟᱜᱮ ᱴᱷᱤᱠ ᱧᱮᱞ ᱛᱟᱵᱚᱱ ᱯᱮ, 18 ᱛᱟᱹᱨᱤᱠᱷ ᱨᱮ, 18ᱭ ᱡᱩᱱ 2024, ᱱᱚᱣᱟ ᱢᱤᱫᱴᱮᱱ ᱡᱟᱭᱜᱟ ᱨᱮ ᱴᱟᱠᱟ ᱵᱚᱞᱚ ᱟᱠᱟᱱᱟ 2000 ᱴᱟᱠᱟ᱾ ᱴᱟᱠᱟ 2000 ᱴᱟᱠᱟ ᱵᱚᱞᱚ ᱟᱠᱟᱱᱟ, ᱠᱟᱹᱴᱤᱡ ᱧᱮᱞ ᱛᱟᱵᱚᱱ ᱯᱮ᱾ ᱟᱵᱟᱨ ᱯᱨᱚᱢᱟᱱᱤᱧ ᱫᱮᱠᱷᱟᱣ ᱟᱯᱮ ᱠᱟᱱᱟ᱾ ᱱᱚᱰᱮ ᱵᱷᱟᱜᱮ ᱴᱷᱤᱠ ᱧᱮᱞ ᱯᱮ, PM ᱠᱤᱥᱟᱱ ᱯᱞᱟᱥ ᱠᱨᱤᱥᱚᱠ ᱵᱚᱱᱫᱷᱩ ᱨᱮᱱᱟᱜ ᱴᱟᱠᱟ ᱠᱨᱮᱰᱤᱴ ᱠᱟᱱᱟ᱾ ᱵᱟᱱᱟᱨ ᱜᱮ 18 ᱛᱟᱹᱨᱤᱠᱷ ᱨᱮ ᱠᱨᱮᱰᱤᱴ ᱠᱟᱱᱟ᱾ ᱱᱚᱰᱮ ᱵᱮᱱ ᱧᱟᱢ ᱮᱫᱟ ᱯᱨᱚᱛᱷᱚᱢ ᱨᱮ PM ᱠᱤᱥᱟᱱ, ᱚᱸᱰᱮ ᱵᱷᱟᱜᱮ ᱴᱷᱤᱠ ᱞᱚᱠᱠᱷᱚ ᱛᱟᱵᱚᱱ ᱯᱮ, 18ᱭ ᱡᱩᱱ 2024, 2000 ᱴᱟᱠᱟ ᱵᱚᱞᱚ ᱟᱠᱟᱱᱟ PM ᱠᱤᱥᱟᱱ ᱨᱮᱱᱟᱜ᱾ ᱤᱱᱟᱹ ᱛᱟᱭᱱᱚᱢ ᱞᱟᱛᱟᱨ ᱥᱮᱫ, ᱞᱟᱛᱟᱨ ᱨᱮ ᱢᱮᱱᱟᱜᱼᱟ ᱠᱨᱤᱥᱚᱠ ᱵᱚᱱᱫᱷᱩ ᱨᱮᱱᱟᱜ 18 ᱡᱩᱱ 2024᱾ ᱚᱸᱰᱮ ᱵᱷᱟᱜᱮ ᱴᱷᱤᱠ ᱞᱚᱠᱠᱷᱚᱭ ᱯᱮ, ᱚᱸᱰᱮ ᱞᱟᱛᱟᱨ ᱨᱮ ᱳᱭᱮᱥᱴ ᱵᱮᱝᱜᱚᱞ ᱠᱨᱤᱥᱚᱠ ᱵᱚᱱᱫᱷᱩ 2000 ᱴᱟᱠᱟ ᱵᱚᱞᱚ ᱟᱠᱟᱱᱟ᱾ ᱛᱟᱦᱚᱞᱮ ᱟᱥᱟᱭᱟᱹᱧ ᱥᱟᱱᱟᱢ ᱠᱚᱜᱮ ᱴᱟᱠᱟ ᱵᱚᱞᱚ ᱟᱠᱟᱱ ᱛᱟᱠᱚᱣᱟ ᱪᱟᱹᱥᱤ ᱠᱚᱣᱟᱜ᱾ ᱱᱚᱝᱠᱟ ᱠᱟᱛᱮ ᱪᱮᱠ ᱛᱟᱵᱚᱱ ᱯᱮ ᱮᱠᱟᱣᱩᱱᱴ, ᱛᱟᱦᱚᱞᱮ ᱠᱷᱟᱱ ᱜᱮᱯᱮ ᱵᱩᱡᱽ ᱫᱟᱲᱮᱭᱟᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ᱾